ᱥᱟᱱᱟᱢ ᱠᱚ ᱡᱚᱦᱟᱨ᱾ ᱟᱯᱮ ᱯᱮ ᱧᱮᱞᱮᱫ ᱱᱚᱣᱟ ᱥᱟᱨᱱᱟ ᱟᱹᱨᱥᱤ, ᱥᱟᱨᱱᱟ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱞᱟᱥᱟᱲᱦᱮᱫ ᱡᱚᱦᱟᱨ᱾ ᱤᱧ ᱜᱮ ᱵᱤᱫᱩ᱾ ᱛᱚ ᱫᱮᱞᱟ ᱵᱚᱱ ᱛᱮᱦᱮᱧ ᱱᱚᱣᱟ ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱦᱚᱱᱚᱛ ᱨᱟᱭᱱᱚᱜᱚᱨ ᱯᱚᱱᱚᱛ ᱨᱮᱭᱟᱜ ᱢᱤᱫ ᱧᱩᱛᱩᱢᱟᱱ ᱟᱹᱛᱩ, ᱡᱟᱦᱟᱸ ᱫᱚ ᱠᱟᱱᱟ ᱡᱚᱡᱚᱥᱤ ᱟᱹᱛᱩ᱾ ᱟᱨ ᱱᱚᱣᱟ ᱡᱚᱡᱚᱥᱤ ᱟᱹᱛᱩ ᱨᱮᱜᱮ ᱛᱮᱦᱮᱧ ᱟᱵᱚᱣᱟᱜ ᱥᱮᱨᱣᱟ ᱥᱟᱶᱛᱟ ᱞᱮᱠᱟᱛᱮ ᱡᱟᱦᱟᱸ ᱥᱚᱦᱨᱟᱭ ᱯᱚᱨᱚᱵᱽ ᱠᱟᱱᱟ, ᱚᱱᱟ ᱠᱚ ᱢᱟᱱᱟᱣᱮᱫᱼᱟ᱾ ᱟᱫᱚ ᱥᱚᱦᱨᱟᱭ ᱯᱚᱨᱚᱵᱽ ᱫᱮᱞᱟ ᱚᱠᱟ ᱞᱮᱠᱟ ᱠᱚ ᱢᱟᱱᱟᱣᱮᱫᱼᱟ, ᱚᱱᱟ ᱥᱚᱦᱨᱟᱭ ᱯᱚᱨᱚᱵᱽ ᱰᱟᱹᱦᱤ ᱥᱮᱫ ᱤᱧ ᱤᱫᱤᱭᱮᱫ ᱵᱚᱱᱟ᱾ ᱟᱨ ᱚᱱᱛᱮ ᱨᱮᱜᱮ ᱱᱟᱦᱟᱜ ᱵᱚᱱ ᱧᱮᱞᱟ ᱪᱮᱫ ᱞᱮᱠᱟ ᱠᱚ ᱢᱟᱱᱟᱣᱮᱫᱼᱟ, ᱡᱟᱠ ᱡᱚᱢᱚᱠ ᱚᱠᱟ ᱞᱮᱠᱟ, ᱛᱤᱱᱟᱹᱜ ᱦᱚᱲ ᱠᱚ ᱡᱟᱣᱨᱟ ᱟᱠᱟᱱᱟ᱾ ᱟᱨ ᱟᱵᱚ ᱵᱚ ᱪᱮᱥᱴᱟᱭᱟ ᱚᱸᱰᱮᱱᱟᱜ ᱥᱟᱱᱟᱢ ᱞᱮᱠᱟᱱᱟᱜ ᱠᱟᱹᱢᱤ ᱦᱚᱨᱟ ᱫᱮᱠᱷᱟᱣ ᱨᱮᱭᱟᱜ᱾ ᱛᱮᱦᱮᱧ ᱟᱵᱚ ᱱᱚᱰᱮ ᱡᱷᱟᱲᱠᱷᱚᱸᱰ ᱯᱚᱱᱚᱛ ᱨᱮᱭᱟᱜ ᱥᱟᱹᱨᱟᱹᱭᱠᱮᱞᱟ ᱦᱚᱱᱚᱛ ᱨᱟᱭᱱᱚᱜᱚᱨ ᱵᱚᱱᱚᱛ ᱨᱮᱭᱟᱜ ᱢᱤᱫ ᱧᱩᱛᱩᱢᱟᱱ ᱟᱹᱛᱩ, ᱡᱟᱦᱟᱸ ᱫᱚ ᱠᱟᱱᱟ ᱡᱚᱡᱚᱥᱤ ᱟᱹᱛᱩ, ᱥᱟᱨᱱᱟ ᱥᱟᱜᱮᱱ ᱠᱞᱟᱵᱽ ᱥᱚᱵᱷᱟᱯᱩᱨ ᱡᱚᱡᱚᱥᱟᱹᱭ᱾ ᱟᱫᱚ ᱱᱚᱰᱮ ᱜᱮ ᱛᱮᱦᱮᱧ ᱟᱵᱚᱣᱟᱜ ᱡᱟᱦᱟᱸ ᱫᱚ ᱥᱟᱶᱛᱟ ᱨᱮᱭᱟᱜ ᱥᱚᱦᱨᱟᱭ ᱯᱚᱨᱚᱵᱽ ᱵᱚ ᱢᱮᱱᱮᱜᱼᱟ, ᱱᱚᱣᱟ ᱟᱹᱰᱤ ᱡᱟᱠ ᱡᱚᱢᱚᱠ ᱠᱚ ᱢᱟᱱᱟᱣ ᱯᱟᱞᱟᱣᱮᱜᱼᱟ᱾ ᱟᱫᱚ ᱱᱚᱰᱮ ᱵᱚ ᱥᱮᱴᱮᱨ ᱟᱠᱟᱱᱟ ᱛᱮᱦᱮᱧ᱾ ᱟᱨ ᱱᱚᱰᱮ ᱛᱮᱦᱮᱧ ᱟᱵᱚᱭᱤᱡ ᱥᱚᱵᱷᱟᱯᱩᱨ ᱡᱚᱡᱚᱥᱟᱹᱭ ᱨᱤᱱᱤᱡ ᱢᱟᱹᱡᱷᱤ ᱵᱟᱵᱟ ᱥᱟᱶ ᱵᱚ ᱧᱟᱯᱟᱢ ᱠᱟᱱᱟ, ᱢᱤᱫ ᱵᱟᱨ ᱠᱟᱛᱷᱟ ᱠᱩᱯᱩᱞᱤ ᱨᱚᱯᱚᱲ᱾ ᱢᱟᱹᱡᱷᱤ ᱵᱟᱵᱟ ᱡᱚᱦᱟᱨ᱾ ᱡᱚᱦᱟᱨ, ᱡᱚᱦᱟᱨ᱾ ᱞᱟᱦᱟᱛᱮ ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧ ᱱᱚᱣᱟ ᱡᱚᱡᱚᱥᱟᱹᱭ ᱥᱚᱵᱷᱟᱯᱩᱨ ᱟᱹᱛᱩ ᱨᱤᱱᱤᱡ ᱱᱟᱦᱟᱜ ᱢᱟᱹᱡᱷᱤ ᱵᱟᱵᱟ ᱠᱟᱱᱟᱞᱤᱧ᱾ ᱟᱫᱚ ᱱᱚᱣᱟ ᱟᱞᱮ ᱢᱟ ᱜᱚᱴᱟ ᱫᱤᱥᱚᱢ ᱞᱮ ᱫᱟᱬᱟᱱ ᱠᱟᱱ ᱜᱮᱭᱟ, ᱟᱨ ᱟᱵᱚᱨᱤᱱ ᱦᱚᱲ ᱜᱮ ᱱᱚᱣᱟ ᱠᱚ ᱢᱮᱱᱮᱜᱼᱟ ᱡᱮ ᱱᱩᱭ ᱫᱚ ᱫᱟᱸᱥᱟᱭ ᱵᱚᱸᱜᱟ ᱠᱟᱱᱟᱭ, ᱟᱨ ᱫᱟᱸᱥᱟᱭ ᱵᱚᱸᱜᱟ ᱨᱮ ᱥᱚᱦᱨᱟᱭ ᱯᱚᱨᱚᱵᱽ ᱫᱚ ᱪᱮᱫ ᱞᱮᱠᱟᱛᱮ? ᱱᱚᱣᱟ ᱤᱫᱤ ᱠᱟᱛᱮ ᱫᱤᱥᱚᱢ ᱦᱚᱲ ᱠᱚ ᱪᱮᱫ ᱥᱟᱸᱫᱮᱥ ᱮᱢᱟ ᱠᱚᱣᱟ ᱵᱤᱱ? ᱥᱟᱸᱫᱮᱥ ᱫᱚ ᱱᱚᱣᱟ ᱜᱮᱞᱤᱧ ᱮᱢᱟ ᱠᱚ ᱠᱟᱱᱟ, ᱱᱚᱣᱟ ᱫᱚ ᱱᱟᱦᱟᱜ ᱚᱞ ᱤᱱᱰᱤᱭᱟ ᱥᱟᱨᱱᱟ ᱫᱷᱚᱨᱚᱢ ᱪᱮᱢᱮᱫ ᱟᱥᱲᱟ ᱦᱮᱰ ᱚᱯᱷᱤᱥ ᱫᱚ ᱱᱟᱦᱟᱜ ᱩᱲᱤᱥᱥᱟ ᱠᱟᱱᱟ, ᱟᱨ ᱚᱱᱟ ᱨᱮᱭᱟᱜ ᱵᱨᱟᱧᱪ ᱟᱹᱛᱩ ᱠᱚ ᱠᱚᱨᱮ ᱱᱚᱣᱟ ᱫᱚ ᱱᱟᱦᱟᱜ᱾ ᱟᱫᱚ ᱟᱵᱚ ᱥᱟᱱᱛᱟᱲ ᱫᱚ ᱱᱟᱦᱟᱜ ᱜᱚᱴᱟ ᱜᱩᱴᱤ ᱪᱟᱸᱫᱚ ᱞᱮᱠᱟ ᱦᱚᱲ ᱠᱟᱱᱟ ᱵᱚᱱ᱾ ᱯᱩᱥ ᱟᱨ ᱢᱟᱜᱽ ᱡᱟᱦᱟᱸ ᱪᱟᱸᱫᱚ ᱵᱚ ᱢᱮᱱᱮᱜᱼᱟ, ᱱᱚᱣᱟ ᱨᱮᱜᱮ ᱟᱵᱚᱣᱟᱜ ᱫᱚ ᱱᱟᱦᱟᱜ ᱨᱮᱯᱮᱡᱼᱟ᱾ ᱟᱵᱚ ᱫᱚ ᱥᱤᱫᱷᱟᱹ ᱥᱤᱫᱷᱟᱹ ᱵᱚ ᱦᱤᱥᱟᱹᱵ ᱠᱚᱣᱟ, ᱯᱩᱥ ᱠᱷᱚᱱ ᱵᱚ ᱞᱮᱠᱷᱟᱭᱟ, ᱢᱟᱜᱽ ᱠᱷᱚᱱ ᱵᱚ ᱞᱮᱠᱷᱟᱭᱟ, ᱢᱩᱪᱟᱹᱫᱚᱜᱼᱟ, ᱤᱥᱠᱮ ᱵᱟᱫ ᱯᱷᱟᱹᱜᱩᱱ, ᱪᱟᱹᱛ, ᱚᱱᱠᱟ ᱜᱚᱴᱟ ᱜᱚᱴᱟ ᱵᱚ ᱞᱮᱠᱷᱟᱭᱟ᱾ ᱟᱵᱚ ᱫᱚ ᱱᱟᱦᱟᱜ ᱪᱟᱸᱫᱚ ᱵᱚ ᱧᱮᱞ ᱟᱫᱮᱭᱟ, ᱪᱟᱸᱫᱚ ᱵᱚ ᱧᱮᱞ ᱠᱩᱱᱟᱹᱢᱤᱭᱮᱭᱟ᱾ ᱟᱫᱚ ᱚᱱᱠᱟ ᱦᱤᱥᱟᱹᱵ ᱛᱮ ᱞᱮᱠᱷᱟ ᱡᱩᱫᱤ ᱵᱤᱱ ᱧᱟᱢᱮᱜᱼᱟ, ᱮᱱᱠᱷᱟᱱ ᱫᱚ ᱱᱟᱦᱟᱜ ᱱᱚᱣᱟ ᱫᱚ ᱥᱚᱦᱨᱟᱭ ᱵᱚᱸᱜᱟ ᱜᱮ ᱯᱟᱲᱟᱜ ᱠᱟᱱᱟ᱾ ᱟᱨ ᱡᱟᱦᱟᱸ ᱡᱮ ᱱᱚᱣᱟ ᱱᱮᱥ ᱡᱟᱦᱟᱸ ᱞᱮᱠᱟ ᱢᱟᱲᱟᱝᱚᱜ ᱠᱟᱱᱟ ᱵᱤᱱ ᱢᱮᱱᱮᱜᱼᱟ, ᱚᱱᱟ ᱫᱚ ᱱᱟᱦᱟᱜ ᱢᱚᱬ ᱢᱟᱥ ᱡᱟᱦᱟᱸ ᱠᱚ ᱢᱮᱱᱮᱜᱼᱟ, ᱫᱤᱠᱩᱣᱟᱜ ᱫᱚ ᱱᱟᱦᱟᱜ ᱜᱷᱩᱲᱤ ᱜᱷᱚᱱᱴᱟ ᱦᱤᱥᱟᱹᱵ ᱛᱮ ᱛᱮᱦᱮᱧ ᱫᱚ ᱱᱟᱦᱟᱜ ᱢᱚᱬ ᱢᱟᱥ ᱠᱚ ᱢᱟᱱᱟᱣ ᱠᱮᱜᱼᱟ, ᱢᱤᱫ ᱪᱟᱸᱫᱚ ᱫᱤᱱ ᱛᱟᱠᱚ ᱚᱰᱚᱠ ᱮᱱᱟ ᱡᱟᱹᱥᱛᱤ᱾ ᱟᱪᱪᱷᱟ᱾ ᱚᱱᱟ ᱤᱫᱤ ᱠᱟᱛᱮ ᱱᱟᱦᱟᱜ ᱱᱚᱣᱟ ᱫᱚ ᱱᱮᱥ ᱫᱚ ᱟᱞᱮᱭᱟᱜ ᱢᱟᱲᱟᱝᱚᱜ ᱠᱟᱱᱟ᱾ ᱟᱪᱪᱷᱟ᱾ ᱟᱪᱪᱷᱟ, ᱟᱨ ᱢᱤᱫ ᱠᱩᱠᱞᱤ ᱜᱚᱢᱠᱮ, ᱡᱮ ᱱᱚᱣᱟ ᱡᱟᱦᱟᱸ ᱥᱟᱨᱱᱟ ᱫᱷᱚᱨᱚᱢ ᱪᱮᱢᱮᱫ ᱟᱥᱲᱟ ᱱᱚᱣᱟ ᱢᱤᱫ ᱵᱨᱟᱧᱪ ᱠᱟᱱᱟ᱾ ᱟᱨ ᱟᱞᱮ ᱫᱤᱥᱚᱢ ᱦᱚᱲ ᱠᱚ ᱵᱟᱰᱟᱭᱟ ᱡᱮ ᱱᱚᱣᱟ ᱦᱚᱸ ᱢᱤᱫᱴᱤᱡ ᱜᱩᱨᱩ ᱜᱚᱢᱠᱮ ᱯᱟᱹᱨᱥᱤ ᱥᱤᱧ ᱪᱟᱸᱫᱳ ᱯᱚᱱᱰᱤᱛ ᱨᱚᱜᱷᱩᱱᱟᱛᱷ ᱢᱩᱨᱢᱩᱣᱟᱜ ᱜᱮ ᱢᱤᱫᱴᱤᱡ ᱟᱹᱭᱩᱨ ᱦᱚᱨ ᱠᱟᱱᱟ᱾ ᱟᱫᱚ ᱱᱚᱰᱮ ᱧᱮᱞᱚᱜ ᱠᱟᱱᱟ ᱟᱯᱮ ᱟᱛᱳ ᱨᱮ ᱡᱮ ᱜᱩᱨᱩ ᱜᱚᱢᱠᱮ ᱡᱟᱦᱟᱸᱭ ᱞᱟᱹᱭ ᱞᱮᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱡᱚᱛᱚ ᱠᱷᱚᱱ ᱯᱳᱭᱞᱳ ᱠᱟᱛᱷᱟ, ᱟᱡᱟᱜ ᱥᱟᱱᱟᱢ ᱫᱟᱢᱟᱱᱟᱜ ᱠᱟᱛᱷᱟ ᱨᱮᱜᱮ ᱚᱞ ᱨᱮᱭᱟᱜ ᱠᱟᱛᱷᱟᱭ ᱟᱹᱜᱩ ᱟᱠᱟᱫᱼᱟ᱾ ᱟᱨ ᱟᱯᱮᱭᱟᱜ ᱛᱮᱦᱮᱧ ᱡᱟᱦᱟᱸ ᱛᱤᱱᱟᱹᱜ ᱜᱮ ᱱᱮᱣᱛᱟ ᱜᱤᱨᱟᱹ ᱠᱚ ᱧᱮᱞᱚᱜ ᱠᱟᱱᱟ, ᱱᱚᱣᱟ ᱨᱮ ᱚᱞ ᱪᱤᱠᱤ ᱨᱮᱭᱟᱜ ᱨᱩᱯ ᱵᱟᱝ ᱧᱮᱞᱚᱜ ᱠᱟᱱᱟ, ᱫᱮᱣᱱᱟᱜᱽᱨᱤ ᱨᱩᱯ ᱧᱮᱞᱚᱜ ᱠᱟᱱᱟ᱾ ᱱᱚᱣᱟ ᱤᱫᱤ ᱛᱮ ᱪᱮᱫ ᱵᱤᱱ ᱞᱟᱹᱭᱟ? ᱱᱚᱣᱟ ᱨᱮ ᱱᱤᱭᱟᱹ ᱜᱮᱞᱤᱧ ᱞᱟᱹᱭᱟ, ᱡᱟᱦᱟᱸ ᱜᱮ ᱱᱟᱦᱟᱜ ᱯᱚᱱᱰᱤᱛ ᱨᱚᱜᱷᱩ ᱢᱩᱨᱢᱩ ᱛᱟᱹᱠᱤᱱ ᱢᱮᱱᱟᱜ ᱠᱤᱱᱟ ᱟᱵᱚ ᱯᱟᱹᱨᱥᱤ ᱥᱤᱧ ᱪᱟᱸᱫᱚ, ᱟᱹᱠᱤᱱᱟᱜ ᱦᱚᱨ ᱫᱤᱥᱟᱹ ᱠᱟᱱ ᱜᱮᱭᱟ ᱱᱟᱦᱟᱜ ᱱᱚᱣᱟ ᱠᱚᱦᱚᱸ᱾ ᱟᱨ ᱟᱹᱠᱤᱱᱟᱜ ᱱᱚᱣᱟ ᱡᱟᱦᱟᱸ ᱠᱩᱱᱟᱹᱢᱤ ᱥᱚᱦᱨᱟᱭ, ᱟᱹᱠᱤᱱᱟᱜ ᱨᱚᱲ ᱠᱟᱱ ᱜᱮᱭᱟ ᱱᱟᱦᱟᱜ ᱱᱚᱣᱟ ᱠᱚᱦᱚᱸ᱾ ᱡᱟᱦᱟᱸ ᱜᱮ ᱱᱚᱰᱮ ᱢᱟᱱᱟᱜ ᱠᱟᱱᱟ ᱟᱵᱚ ᱱᱚᱣᱟ ᱟᱹᱛᱩ ᱨᱮ ᱱᱟᱦᱟᱜ, ᱩᱱᱠᱤᱱ ᱵᱟᱨᱭᱟ ᱜᱩᱨᱩᱣᱟᱜ ᱡᱟᱦᱟᱸ ᱚᱞ ᱛᱟᱹᱠᱤᱱ, ᱡᱟᱦᱟᱸ ᱨᱚᱲ ᱛᱟᱹᱠᱤᱱ, ᱚᱱᱟ ᱜᱮ ᱱᱟᱦᱟᱜ ᱱᱚᱣᱟ ᱫᱚ ᱢᱟᱱᱟᱣ ᱟᱠᱟᱱᱟ᱾ ᱱᱚᱣᱟ ᱫᱚ ᱱᱤᱡᱮᱛᱮ ᱵᱮᱱᱟᱣ ᱞᱮᱠᱟᱱ ᱡᱤᱱᱤᱥ ᱠᱚᱫᱚ ᱱᱟᱦᱟᱜ ᱵᱟᱝ ᱠᱟᱱᱟ᱾ ᱡᱟᱦᱟᱸ ᱪᱤᱠᱤ ᱨᱮᱭᱟᱜ ᱠᱟᱛᱷᱟ ᱵᱤᱱ ᱨᱚᱲ ᱠᱮᱜᱼᱟ, ᱱᱤᱛᱚᱜ ᱫᱷᱟᱹᱨᱤᱡ ᱟᱵᱚ ᱡᱷᱟᱲᱠᱷᱚᱸᱰ ᱞᱤᱧ ᱢᱮᱱᱟ ᱪᱮ ᱟᱵᱚ ᱱᱚᱣᱟ ᱨᱟᱡᱽᱱᱚᱜᱚᱨ ᱵᱞᱚᱠ ᱞᱤᱧ ᱢᱮᱱᱟ, ᱱᱤᱛᱚᱜ ᱩᱱᱟᱹᱜ ᱱᱟᱦᱟᱜ ᱥᱟᱱᱛᱟᱲᱤ ᱛᱮ ᱟᱹᱣᱨᱤ ᱵᱚᱱ ᱞᱟᱦᱟᱜᱼᱟ᱾ ᱟᱵᱚ ᱡᱩᱫᱤ ᱛᱮᱦᱮᱧ ᱱᱟᱦᱟᱜ ᱥᱟᱱᱛᱟᱲᱤ ᱛᱮᱞᱮ ᱚᱞᱟ, ᱟᱹᱰᱤ ᱜᱟᱱ ᱦᱚᱲ ᱱᱟᱦᱟᱜ, ᱟᱹᱰᱤ ᱜᱟᱱ ᱟᱹᱛᱩ ᱨᱤᱱᱤᱡ ᱱᱟᱦᱟᱜ ᱯᱟᱹᱴᱷᱩᱣᱟᱹ ᱠᱚ ᱧᱮᱞ ᱟᱠᱚ ᱱᱟᱦᱟᱜ ᱟᱨ ᱠᱚ ᱢᱮᱱᱟ, "ᱪᱮᱫ ᱛᱮᱠᱚ ᱚᱞ ᱠᱮᱜᱼᱟ? ᱱᱚᱣᱟ ᱢᱟ ᱵᱟᱭ ᱵᱩᱡᱷᱟᱹᱜ ᱠᱟᱱ ᱫᱚ᱾" ᱟᱫᱚ ᱟᱹᱞᱤᱧ ᱫᱚ ᱱᱚᱣᱟ ᱥᱟᱸᱫᱮᱥ ᱜᱮᱞᱤᱧ ᱮᱢᱟ ᱠᱚᱣᱟ, ᱟᱹᱛᱩ ᱟᱹᱛᱩ ᱨᱮ ᱥᱟᱱᱛᱟᱲᱤ ᱛᱮ ᱠᱟᱹᱴᱤᱡ ᱚᱞ ᱯᱟᱲᱦᱟᱣ ᱦᱚᱸ ᱟᱹᱰᱤ ᱡᱟᱹᱨᱩᱨᱤ ᱜᱮᱭᱟ, ᱟᱨ ᱟᱵᱚ ᱚᱱᱟ ᱞᱟᱦᱟ ᱨᱮᱭᱟᱜ ᱦᱚᱸᱵᱚ ᱪᱮᱥᱴᱟᱭ ᱢᱟ ᱢᱮᱱᱛᱮ᱾ ᱟᱫᱚ ᱱᱚᱣᱟ ᱜᱮᱞᱤᱧ ᱢᱮᱱᱟ, ᱱᱚᱜᱼᱚᱭ ᱡᱮ ᱟᱨ 2 ᱥᱮᱨᱢᱟ ᱠᱷᱟᱱ ᱜᱩᱨᱩ ᱜᱚᱢᱠᱮᱭᱟᱜ ᱟᱹᱭᱩᱨ ᱦᱚᱨ ᱛᱟᱭ ᱡᱮ ᱚᱞ ᱪᱤᱠᱤ ᱨᱮᱭᱟᱜ ᱡᱟᱱᱟᱢ ᱢᱟᱦᱟ 100 ᱥᱮᱨᱢᱟ ᱯᱩᱨᱟᱹᱣ ᱞᱟᱹᱜᱤᱫᱚᱜ ᱠᱟᱱᱟ᱾ ᱟᱫᱚ ᱱᱤᱛᱚᱝ ᱦᱚᱸ ᱟᱵᱚᱣᱟᱜ ᱥᱟᱱᱟᱢ ᱦᱚᱲ ᱡᱩᱫᱤ ᱱᱚᱣᱟ ᱜᱮ ᱱᱮᱜᱮᱴᱤᱵᱷ ᱛᱷᱤᱝᱠᱤᱝ ᱜᱮᱵᱚ ᱫᱚᱦᱚᱭᱟ ᱡᱮ ᱚᱞ ᱪᱤᱠᱤ ᱫᱚ ᱵᱟᱝ ᱠᱚ ᱵᱟᱲᱟᱭᱟ, ᱮᱱᱠᱷᱟᱱ ᱟᱵᱚ ᱫᱚ ᱛᱤᱥ ᱚᱞ ᱪᱤᱠᱤ ᱫᱚᱵᱚᱱ ᱟᱯᱱᱟᱨ ᱛᱮ ᱟᱨ ᱵᱚ ᱞᱟᱦᱟᱜᱼᱟ? ᱥᱟᱱᱟᱢ ᱡᱟᱹᱛᱤ ᱟᱠᱚᱣᱟᱜ ᱚᱞ ᱟᱨ ᱟᱠᱚᱣᱟᱜ ᱨᱚᱲ ᱛᱮᱠᱚ ᱞᱟᱦᱟᱭᱮᱱᱟ, ᱟᱨ ᱟᱵᱚ ᱫᱚ ᱱᱤᱛᱚᱝ ᱦᱟᱹᱨᱤᱡ 100 ᱥᱮᱨᱢᱟ ᱯᱩᱨᱟᱹᱜ ᱠᱟᱱ ᱦᱟᱹᱨᱤᱡ ᱦᱚᱸ ᱱᱚᱣᱟ ᱱᱮᱜᱮᱴᱤᱵᱷ ᱛᱷᱤᱝᱠᱤᱝ ᱜᱮ, ᱱᱮᱜᱮᱴᱤᱵᱷ ᱥᱳᱪ ᱜᱮᱵᱚ ᱟᱹᱜᱩᱭᱮᱫᱼᱟ ᱡᱮ ᱵᱟᱝ ᱠᱚ ᱵᱟᱲᱟᱭᱟ ᱚᱞ ᱪᱤᱠᱤ ᱟᱨ ᱵᱟᱝ ᱵᱚᱱ ᱚᱞᱟ ᱚᱱᱟ ᱛᱮᱜᱮ᱾ ᱮᱱᱠᱷᱟᱱ ᱟᱵᱚ ᱫᱚ ᱛᱤᱥ ᱵᱚᱱ ᱚᱞᱟ? ᱱᱚᱣᱟ ᱚᱞ ᱫᱚ ᱚᱠᱚᱭ ᱚᱞᱟᱭ ᱟᱵᱚ ᱵᱟᱝ ᱠᱟᱛᱮᱫ? ᱟᱹᱵᱤᱱᱟᱜ ᱱᱚᱣᱟ ᱠᱚᱥᱪᱟᱱ ᱦᱚᱸ ᱟᱹᱰᱤ ᱵᱮᱥ ᱠᱚᱥᱪᱟᱱ ᱠᱟᱱ ᱜᱮᱭᱟ᱾ ᱟᱹᱵᱤᱱ ᱦᱚᱸᱞᱤᱧ ᱥᱟᱨᱦᱟᱣᱮᱫ ᱵᱤᱱ ᱜᱮᱭᱟ, ᱵᱟᱝ ᱢᱮᱱᱛᱮ ᱫᱚ ᱵᱟᱝᱜᱮ᱾ ᱤᱠᱷᱟᱹᱱ ᱱᱤᱛᱚᱜ ᱟᱵᱚᱣᱟᱜ ᱥᱠᱩᱞ ᱨᱮᱵᱚ ᱧᱮᱞ ᱧᱟᱢᱮᱫᱼᱟ, ᱯᱟᱹᱴᱷᱩᱣᱟᱹ ᱜᱤᱫᱽᱨᱟᱹ ᱠᱚ ᱡᱟᱦᱟᱸ ᱛᱤᱱᱟᱹᱜ ᱜᱮᱵᱚ ᱯᱟᱲᱦᱟᱣ ᱦᱚᱪᱚᱭᱮᱫ ᱠᱚᱣᱟ ᱪᱮ ᱡᱟᱦᱟᱸ ᱛᱤᱱᱟᱹᱜ ᱜᱮᱠᱚ ᱯᱟᱲᱦᱟᱜ ᱠᱟᱱᱟ, ᱚᱠᱚᱭ ᱦᱚᱸ ᱚᱱᱟ ᱢᱟᱛᱨᱤ ᱵᱷᱟᱥᱟ ᱥᱟᱱᱛᱟᱞᱤ ᱛᱮᱫᱚ ᱵᱟᱵᱚ ᱯᱟᱲᱦᱟᱣ ᱦᱚᱪᱚᱭᱮᱫ ᱠᱚᱣᱟ᱾ ᱯᱨᱟᱭᱢᱟᱨᱤ ᱠᱷᱚᱱᱟᱜ ᱪᱮ ᱦᱟᱭᱟᱨ ᱮᱡᱩᱠᱮᱥᱚᱱ ᱞᱟᱹᱜᱤᱫ ᱛᱮᱫᱚ ᱱᱟᱦᱟᱜ ᱚᱠᱚᱭ ᱦᱚᱸ ᱵᱟᱵᱚ ᱦᱟᱛᱟᱣ ᱦᱚᱪᱚᱭᱮᱫ ᱠᱚᱣᱟ᱾ ᱡᱮᱛᱮ ᱤᱝᱞᱤᱥ, ᱡᱮᱛᱮ ᱦᱤᱱᱫᱤ, ᱡᱮᱛᱮ ᱢᱟᱱᱮ ᱪᱮᱫ ᱪᱮᱫ ᱵᱤᱥᱚᱭ ᱛᱮᱵᱚ ᱯᱟᱲᱦᱟᱣ ᱦᱚᱪᱚᱭᱮᱫ ᱠᱚᱣᱟ ᱱᱟᱦᱟᱜ, ᱚᱱᱟ ᱫᱚ ᱜᱟᱨᱡᱮᱱ ᱜᱮᱵᱚ ᱵᱟᱲᱟᱭᱮᱫ ᱠᱟᱱᱟ᱾ ᱞᱮᱠᱤᱱ ᱥᱟᱸᱫᱮᱥ ᱫᱚ ᱱᱤᱱᱟᱹᱜ ᱜᱮ ᱮᱢᱚᱜᱚᱜᱼᱟ, ᱜᱟᱨᱡᱮᱱ ᱴᱷᱮᱱ ᱠᱟᱱᱟ ᱡᱮᱛᱮ ᱠᱟᱛᱷᱟ᱾ ᱟᱵᱚ ᱡᱩᱫᱤ ᱩᱱᱠᱩ ᱥᱟᱱᱛᱟᱲᱤ ᱛᱮ ᱟᱵᱚ ᱜᱤᱫᱽᱨᱟᱹ ᱠᱚ ᱵᱟᱵᱚ ᱦᱟᱛᱟᱣ ᱦᱚᱪᱚ ᱠᱚᱣᱟ ᱥᱠᱩᱞ, ᱟᱵᱚ ᱫᱟᱹᱵᱤ ᱵᱟᱵᱚ ᱫᱟᱹᱵᱤᱭᱟ ᱠᱷᱩᱫ, ᱮᱱᱠᱷᱟᱱ ᱟᱵᱚ ᱪᱤᱠᱟ ᱵᱚ ᱞᱟᱦᱟᱜᱼᱟ? ᱟᱵᱚ ᱜᱮᱛᱚ, ᱟᱵᱚ ᱠᱷᱩᱫ, ᱟᱵᱚ ᱜᱮᱵᱚ ᱵᱟᱵᱚ ᱞᱟᱦᱟ ᱫᱟᱲᱮᱭᱟᱜᱼᱟ, ᱟᱵᱚ ᱜᱮᱵᱚ ᱪᱷᱟᱸᱫᱟᱜᱼᱟ ᱚᱱᱟ ᱛᱮᱫᱚ᱾ ᱟᱨ ᱢᱤᱫ ᱠᱩᱠᱞᱤ ᱜᱚᱢᱠᱮ, ᱡᱮ ᱡᱟᱦᱟᱸ ᱱᱚᱜᱼᱚᱭ ᱜᱩᱨᱩ ᱜᱚᱢᱠᱮ ᱛᱟᱹᱠᱤᱱ ᱟᱹᱠᱤᱱᱟᱜ ᱡᱤᱭᱚᱱ ᱚᱠᱛᱚ ᱨᱮ 77 ᱨᱮ ᱡᱟᱦᱟᱸ ᱫᱚ ᱵᱮᱛᱠᱩᱸᱫᱽᱨᱤ ᱰᱟᱹᱦᱤ ᱨᱮ ᱢᱟᱨᱟᱝ ᱢᱤᱫᱩᱱ, ᱫᱤᱥᱚᱢ ᱢᱤᱫᱩᱱ ᱠᱤᱱ ᱫᱚᱦᱚ ᱞᱮᱫᱼᱟ, ᱟᱨ ᱚᱱᱟᱜᱮ ᱟᱵᱚᱣᱟᱜ ᱥᱮᱨᱣᱟ ᱨᱟᱭᱨᱤᱛ ᱛᱚᱞ ᱫᱚᱦᱚ ᱠᱟᱛᱮᱫ ᱯᱟᱨᱟᱵᱽ ᱯᱩᱱᱟᱹᱭ ᱡᱟᱦᱟᱸ ᱛᱤᱱᱟᱹᱜ ᱜᱮ ᱴᱷᱟᱹᱣᱠᱟᱹ ᱞᱮᱫᱼᱟ ᱠᱚ, ᱟᱨ ᱚᱱᱟ ᱟᱵᱚᱨᱮᱱ ᱦᱚᱲ ᱱᱤᱛᱚᱝ ᱦᱟᱹᱨᱤᱡ ᱱᱚᱣᱟ ᱵᱷᱟᱨᱚᱛ ᱫᱤᱥᱚᱢ ᱨᱮ ᱵᱟᱝ ᱠᱚ ᱢᱟᱱᱟᱣ ᱯᱟᱞᱟᱣᱮᱫᱼᱟ, ᱱᱚᱣᱟ ᱤᱫᱤ ᱠᱟᱛᱮ ᱪᱮᱫ ᱵᱤᱱ ᱞᱟᱹᱭ ᱠᱚᱣᱟ ᱫᱤᱥᱚᱢ ᱦᱚᱲ ᱠᱚ? ᱛᱮᱦᱮᱧ ᱫᱚ ᱱᱟᱦᱟᱜ ᱵᱮᱛᱠᱩᱸᱫᱽᱨᱤ ᱨᱮ 1977 ᱨᱮ ᱡᱟᱦᱟᱸ ᱵᱳᱭᱴᱷᱚᱠ ᱠᱚ ᱫᱚᱦᱚ ᱞᱮᱫᱼᱟ, ᱢᱚᱬᱮ ᱛᱩᱨᱩᱭ ᱜᱚᱴᱮᱡ ᱯᱚᱱᱚᱛ ᱨᱤᱱᱤᱡ ᱦᱚᱲ ᱠᱚ ᱛᱟᱦᱮᱸ ᱠᱟᱱᱟ ᱱᱚᱣᱟ ᱨᱮ᱾ ᱚᱱᱟ ᱨᱮᱫᱚ ᱱᱟᱦᱟᱜ ᱫᱤᱥᱚᱢ ᱜᱩᱨᱩ ᱥᱤᱵᱩ ᱥᱚᱨᱮᱱ ᱦᱚᱸ ᱥᱟᱢᱤᱞ ᱛᱟᱦᱮᱸ ᱠᱟᱱᱟ, ᱟᱨ ᱟᱵᱚ ᱯᱟᱹᱨᱥᱤ ᱥᱤᱧ ᱪᱟᱸᱫᱚ ᱞᱮᱠᱟᱱ ᱠᱚ, ᱫᱷᱚᱨᱚᱢ ᱜᱩᱨᱩ ᱡᱟᱦᱟᱸᱭ ᱱᱟᱦᱟᱜ ᱢᱟᱱᱟᱣᱮ ᱠᱟᱱᱟ ᱵᱟᱹᱱᱟᱹᱣ ᱢᱩᱨᱢᱩ, ᱩᱱᱠᱩ ᱞᱮᱠᱟᱱ ᱠᱚ ᱡᱮᱛᱮ ᱞᱮᱠᱟᱱ ᱦᱚᱲ ᱠᱚ ᱛᱟᱦᱮᱸ ᱠᱟᱱᱟ᱾ ᱵᱷᱳᱞᱟᱱᱟᱛᱷ ᱴᱩᱰᱩ ᱛᱟᱦᱮᱸ ᱠᱟᱱᱟ, ᱫᱤᱜᱚᱢᱵᱚᱨ ᱦᱟᱸᱥᱫᱟ ᱛᱟᱦᱮᱸ ᱠᱟᱱᱟ, ᱡᱟᱦᱟᱸ ᱜᱮ ᱟᱵᱚ ᱱᱚᱣᱟ ᱡᱷᱟᱲᱠᱷᱚᱸᱰ ᱯᱚᱱᱚᱛ ᱨᱤᱱᱤᱡ ᱢᱟᱨᱟᱝ ᱢᱟᱨᱟᱝ ᱚᱯᱷᱤᱥᱟᱨ ᱠᱚ, ᱢᱟᱨᱟᱝ ᱢᱟᱨᱟᱝ ᱢᱟᱪᱮᱫ ᱜᱚᱢᱠᱮ ᱠᱚ, ᱡᱮᱛᱮ ᱠᱚ ᱛᱟᱦᱮᱸ ᱠᱟᱱᱟ, ᱚᱱᱟ ᱨᱟᱭᱨᱤᱛ ᱜᱮᱠᱚ ᱛᱚᱞ ᱞᱮᱫᱼᱟ 1977 ᱨᱮ, ᱡᱮ ᱡᱮᱛᱮ ᱵᱚᱸᱜᱟ ᱟᱵᱚᱣᱟᱜ ᱮᱦᱚᱵ ᱠᱷᱚᱱᱟᱜ ᱢᱩᱪᱟᱹᱫ ᱫᱷᱟᱹᱨᱤᱡ ᱡᱮᱛᱮ ᱵᱚᱸᱜᱟ ᱢᱩᱞᱩᱜ ᱢᱚᱬᱮ ᱢᱟᱦᱟ ᱛᱟᱦᱮᱸ ᱠᱟᱱᱟ, ᱥᱚᱦᱨᱟᱭ ᱠᱷᱟᱹᱞᱤ ᱠᱩᱱᱟᱹᱢᱤ ᱛᱟᱦᱮᱸ ᱠᱟᱱᱟ᱾ ᱞᱮᱠᱤᱱ ᱱᱤᱛᱚᱜ ᱫᱷᱟᱹᱨᱤᱡ ᱟᱵᱚ ᱥᱟᱱᱛᱟᱲ, ᱟᱵᱚ ᱟᱹᱫᱤᱵᱟᱹᱥᱤ ᱠᱚ ᱵᱟᱝ ᱵᱚ ᱴᱷᱤᱠᱟᱹ ᱫᱟᱲᱮᱭᱟᱜ ᱠᱟᱱᱛᱮ ᱛᱮᱦᱮᱧ ᱟᱵᱚᱣᱟᱜ ᱯᱟᱨᱟᱵᱽ ᱟᱨ ᱯᱩᱱᱟᱹ ᱫᱚ ᱱᱟᱦᱟᱜ ᱦᱤᱨᱤᱡ ᱯᱟᱹᱥᱤᱨ ᱪᱟᱵᱟ ᱟᱠᱟᱱᱟ᱾ ᱟᱫᱚ ᱱᱚᱣᱟ ᱴᱷᱤᱠᱟᱹ ᱞᱟᱹᱜᱤᱫ ᱛᱮ ᱟᱵᱚ ᱪᱮᱫ ᱪᱤᱠᱟᱹ ᱦᱩᱭ ᱟᱵᱚᱱᱟ ᱢᱟᱲᱟᱝ ᱥᱮᱫ? ᱯᱟᱹᱣᱲᱤ ᱪᱮᱫ ᱵᱚ ᱞᱟᱦᱟᱭᱟ? ᱱᱚᱣᱟ ᱴᱷᱤᱠᱟᱹ ᱞᱟᱹᱜᱤᱫ ᱫᱚ ᱱᱤᱱᱟᱹᱜ ᱜᱮ, ᱟᱵᱚ ᱡᱟᱦᱟᱸ ᱛᱤᱱᱟᱹᱜ ᱜᱮ ᱱᱤᱛᱚᱜ ᱜᱟᱶᱛᱟ ᱨᱤᱱᱤᱡ ᱠᱚᱲᱟ ᱠᱚ ᱢᱮᱱᱟᱜ ᱠᱚᱣᱟ, ᱯᱟᱹᱴᱷᱩᱣᱟᱹ ᱜᱤᱫᱽᱨᱟᱹ ᱠᱚ ᱢᱮᱱᱟᱜ ᱠᱚᱣᱟ, ᱱᱩᱠᱩ ᱟᱹᱠᱤᱞ ᱦᱩᱭᱩᱜᱼᱟ ᱟᱨ ᱟᱹᱛᱩ ᱟᱹᱛᱩ ᱨᱮ ᱵᱳᱭᱴᱷᱚᱠ ᱠᱟᱛᱮ ᱱᱚᱣᱟ ᱫᱚ ᱢᱤᱫᱴᱤᱡ ᱢᱮᱱ ᱦᱩᱭᱩᱜᱼᱟ ᱡᱮ ᱟᱵᱚᱣᱟᱜ ᱫᱚ ᱡᱟᱦᱟᱸ ᱡᱮ ᱵᱮᱛᱠᱩᱸᱫᱽᱨᱤ ᱨᱮ 1977 ᱨᱮ ᱡᱟᱦᱟᱸ ᱠᱚ ᱴᱷᱟᱹᱣᱠᱟᱹ ᱟᱠᱟᱫᱼᱟ ᱫᱤᱥᱚᱢ ᱦᱚᱲᱛᱮ, ᱛᱮᱦᱮᱧ ᱫᱚ ᱢᱤᱫ ᱯᱚᱱᱚᱛ ᱦᱚᱲ ᱛᱮᱫᱚ ᱵᱟᱠᱚ ᱴᱷᱟᱹᱣᱠᱟᱹ ᱟᱠᱟᱫᱼᱟ, ᱯᱩᱱ ᱢᱚᱬᱮ ᱯᱚᱱᱚᱛ ᱦᱚᱲ ᱠᱟᱛᱮ ᱠᱚ ᱴᱷᱟᱹᱣᱠᱟᱹ ᱟᱠᱟᱫᱼᱟ᱾ ᱡᱟᱦᱟᱸ ᱞᱟᱭᱤᱱ ᱠᱚ ᱴᱷᱟᱹᱣᱠᱟᱹ ᱟᱠᱟᱫ, ᱡᱟᱦᱟᱸ ᱚᱞ ᱛᱚᱞ ᱟᱠᱟᱫ ᱠᱚ, ᱚᱱᱟ ᱛᱮᱵᱚ ᱛᱟᱲᱟᱢᱟ ᱟᱵᱚ ᱫᱚ, ᱮᱴᱟᱜᱟᱜ ᱛᱮᱫᱚ ᱵᱟᱵᱚ ᱛᱟᱲᱟᱢᱟ᱾ ᱟᱨ ᱱᱚᱣᱟ ᱡᱟᱦᱟᱸ ᱟᱞᱮ ᱱᱟᱦᱟᱜ ᱞᱮ ᱛᱟᱲᱟᱢ ᱟᱠᱟᱫᱼᱟ, ᱱᱚᱣᱟ ᱫᱚ ᱚᱱᱟ ᱠᱟᱱᱟ, ᱱᱚᱣᱟ ᱫᱚ ᱡᱟᱦᱟᱸ ᱡᱮ ᱵᱮᱛᱠᱩᱸᱫᱽᱨᱤ ᱨᱮ 1977 ᱨᱮ ᱡᱟᱦᱟᱸ ᱠᱚ ᱴᱷᱟᱹᱣᱠᱟᱹ ᱟᱠᱟᱫ, ᱚᱱᱟ ᱞᱟᱭᱤᱱ ᱛᱮ ᱟᱞᱮ ᱫᱚᱞᱮ ᱪᱟᱞᱟᱜ ᱠᱟᱱᱟ᱾ ᱟᱞᱮᱭᱟᱜ ᱦᱚᱨ ᱫᱚ ᱚᱱᱟ ᱠᱟᱱᱟ᱾ ᱛᱚᱵᱮ ᱜᱚᱢᱠᱮ, ᱱᱚᱣᱟ ᱞᱟᱹᱜᱤᱫ ᱛᱮ ᱟᱹᱵᱤᱱ ᱟᱹᱰᱤ ᱟᱹᱰᱤ ᱥᱟᱨᱦᱟᱣ, ᱟᱹᱰᱤ ᱫᱟᱢᱟᱱᱟᱜ ᱠᱟᱛᱷᱟ ᱵᱤᱱ ᱞᱟᱹᱭ ᱠᱚ ᱫᱤᱥᱚᱢ ᱦᱚᱲ ᱞᱟᱹᱜᱤᱫ᱾ ᱡᱚᱦᱟᱨ ᱜᱮ᱾ ᱱᱩᱠᱩ ᱡᱟᱦᱟᱸ ᱵᱚᱱ ᱧᱮᱞᱮᱫ ᱠᱚᱣᱟ ᱱᱤᱛᱚᱜ ᱱᱚᱰᱮ ᱛᱤᱨᱮ ᱛᱟᱠᱚ ᱦᱟᱴᱟᱜ, ᱟᱫᱽᱣᱟ ᱪᱟᱣᱞᱮ, ᱫᱷᱩᱵᱤ ᱛᱮᱥᱟᱨ ᱟᱨ ᱫᱤᱭᱟᱹᱲᱟ ᱵᱟᱹᱛᱤ ᱟᱨ ᱥᱟᱶᱛᱮ ᱞᱚᱴᱟ ᱫᱟᱜ᱾ ᱟᱨ ᱱᱩᱠᱩ ᱫᱚᱠᱚ ᱦᱩᱭᱩᱜ ᱠᱟᱱ ᱛᱟᱵᱚᱱᱟ ᱠᱮᱱᱢᱩᱲᱤ ᱟᱹᱛᱩ ᱨᱤᱱ ᱨᱩᱥᱤᱠᱟ ᱠᱚ᱾ ᱢᱟ ᱮᱱᱠᱷᱟᱱ ᱱᱤᱛᱚᱜ ᱫᱚ ᱪᱟᱨᱦᱟᱣ ᱵᱤᱱ ᱨᱮ ᱨᱚᱲ ᱦᱟᱨᱛᱟ ᱠᱤᱱ ᱦᱟᱢᱮᱴ ᱠᱮᱜᱼᱟ, ᱪᱟᱞᱟᱫ ᱠᱤᱱᱟ ᱠᱤᱱ ᱢᱟᱹᱡᱷᱤ ᱴᱩᱰᱩ ᱛᱟᱹᱠᱤᱱ᱾ ᱟᱨ ᱱᱤᱛᱚᱜ ᱫᱚ ᱪᱟᱨᱦᱟᱣ ᱵᱤᱱ ᱨᱮ ᱞᱮᱠᱟᱛᱮ ᱨᱟᱜᱷᱩ ᱠᱤᱥᱠᱩ ᱟᱹᱛᱩ ᱨᱚᱲᱟ, ᱨᱟᱜᱷᱩ ᱠᱤᱥᱠᱩ ᱟᱹᱛᱩ ᱨᱚᱲᱟ ᱨᱤᱱ ᱪᱟᱨᱦᱟᱣ ᱵᱤᱱ ᱨᱮ ᱱᱤᱛᱚᱜ ᱫᱚ ᱯᱩᱱᱭᱟᱹ ᱥᱤᱨᱤᱭᱟᱞ ᱨᱮ ᱟᱹᱠᱤᱱᱟᱜ ᱥᱤᱨᱤᱭᱟᱞ ᱛᱟᱹᱠᱤᱱ ᱥᱮᱴᱮᱨ ᱠᱟᱱᱟ᱾ ᱨᱟᱜᱷᱩ ᱠᱤᱥᱠᱩ ᱟᱹᱛᱩ ᱨᱚᱲᱟ᱾ ᱥᱟᱹᱜᱩᱱ ᱠᱩᱱᱟᱹᱢᱤ ᱥᱚᱦᱨᱟᱭ ᱨᱮᱱᱟᱜ ᱡᱟᱦᱟᱸ ᱜᱮ ᱠᱟᱞᱚᱢ ᱦᱚᱸ ᱢᱟᱜ ᱠᱷᱚᱱ ᱟᱨᱦᱚᱸ ᱱᱟᱯᱟᱭ ᱥᱟᱯᱲᱟᱜᱼᱟ᱾ ᱠᱟᱞᱚᱢ ᱨᱮᱦᱚᱸ ᱡᱚᱛᱚ ᱠᱷᱚᱱ ᱜᱮ ᱥᱟᱱᱟᱢ ᱠᱚᱜᱮ ᱱᱮᱣᱛᱟ ᱵᱟᱨᱛᱮ ᱯᱮ ᱛᱟᱦᱮᱸ ᱠᱟᱱᱟ᱾ ᱟᱫᱚ ᱱᱚᱰᱮ ᱡᱟᱦᱟᱸᱭ ᱛᱮᱦᱮᱧ ᱟᱹᱰᱤ ᱵᱮᱥ ᱰᱟᱝᱨᱤ ᱨᱚ ᱠᱮᱜᱼᱟ, ᱩᱱᱤ ᱜᱩᱥᱤᱭᱟᱹ ᱥᱟᱶ ᱧᱟᱯᱟᱢ ᱠᱟᱱᱟ ᱵᱚᱱ, ᱩᱱᱤ ᱢᱤᱫ ᱵᱟᱨ ᱠᱟᱛᱷᱟ ᱵᱚᱱ ᱠᱩᱞᱤᱭᱮᱭᱟ᱾ ᱟᱫᱚ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱢᱟᱛᱠᱚᱢ ᱵᱮᱲᱟ, ᱟᱹᱛᱩ ᱢᱟᱛᱠᱚᱢ ᱵᱮᱲᱟ᱾ ᱟᱨ ᱧᱩᱛᱩᱢ ᱛᱟᱹᱵᱤᱱ ᱫᱚ? ᱥᱩᱵᱷᱟᱥ ᱠᱤᱥᱠᱩ᱾ ᱟᱫᱚ ᱛᱮᱦᱮᱧ ᱱᱚᱰᱮ ᱟᱹᱵᱤᱱ ᱡᱚᱛᱚ ᱥᱮ ᱥᱚᱦᱨᱟᱭ ᱨᱮ ᱰᱟᱝᱨᱟ ᱟᱹᱜᱩ ᱞᱮᱫᱮᱭᱟ ᱠᱷᱩᱱᱴᱟᱹᱣ ᱨᱮ, ᱟᱨ ᱪᱮᱫ ᱞᱮᱠᱟ ᱨᱟᱹᱥᱠᱟᱹ ᱵᱩᱡᱷᱟᱹᱣᱮᱫᱼᱟ ᱵᱤᱱ? ᱦᱳᱭ, ᱟᱹᱞᱤᱧ ᱚᱱᱟᱜᱮ ᱟᱹᱞᱤᱧ ᱨᱟᱹᱥᱠᱟᱹ ᱞᱤᱧ ᱵᱩᱡᱷᱟᱹᱣ ᱠᱮᱜᱼᱟ ᱡᱮ ᱟᱹᱰᱤ ᱫᱤᱱ ᱠᱷᱚᱱ ᱪᱟᱞᱟᱣᱮᱱ ᱥᱮᱨᱢᱟ ᱦᱚᱸ ᱟᱹᱞᱤᱧ ᱞᱤᱧ ᱟᱹᱜᱩ ᱞᱮᱫᱮᱭᱟ᱾ ᱟᱪᱪᱷᱟ᱾ ᱟᱹᱞᱤᱧ ᱩᱱ ᱡᱚᱦᱚᱜ ᱯᱷᱟᱥᱴ ᱯᱨᱟᱭᱤᱡᱽ ᱞᱤᱧ ᱧᱟᱢ ᱠᱮᱜᱼᱟ᱾ ᱚᱱᱟ ᱠᱷᱟᱹᱛᱤᱨ ᱛᱮ ᱱᱤᱭᱟᱹ ᱵᱟᱨ ᱦᱚᱸ ᱫᱚᱦᱲᱟ ᱞᱤᱧ ᱟᱹᱜᱩ ᱠᱮᱫᱮᱭᱟ᱾ ᱯᱟᱪᱮᱫ ᱨᱚᱜᱟᱭ ᱵᱟᱭ ᱨᱚᱜᱟ, ᱟᱪᱪᱷᱟ᱾ ᱚᱱᱟ ᱦᱤᱥᱟᱹᱵ ᱛᱮ ᱟᱹᱞᱤᱧ ᱫᱚᱦᱲᱟ ᱞᱤᱧ ᱟᱹᱜᱩ ᱠᱮᱫᱮᱭᱟ᱾ ᱟᱨ ᱱᱚᱣᱟ ᱤᱫᱤ ᱛᱮ ᱛᱮᱦᱮᱧ ᱟᱵᱚ ᱫᱤᱥᱚᱢ ᱦᱚᱲ ᱪᱮᱫ ᱢᱮᱛᱟ ᱠᱚᱣᱟ ᱵᱤᱱ, ᱥᱚᱦᱨᱟᱭ ᱯᱚᱨᱚᱵᱽ ᱟᱵᱚᱣᱟᱜ ᱟᱫᱚᱜ ᱠᱟᱱᱟ ᱵᱟᱹᱭ ᱵᱟᱹᱭ ᱛᱮ? ᱟᱫᱚ ᱚᱱᱟ ᱠᱟᱛᱷᱟ ᱜᱮ ᱟᱹᱞᱤᱧ ᱢᱮᱱᱮᱫᱼᱟ, ᱟᱵᱚ ᱥᱟᱱᱛᱟᱲ ᱥᱚᱢᱟᱡᱽ ᱨᱮ ᱥᱚᱦᱨᱟᱭ ᱫᱚ ᱵᱟᱵᱚᱱ ᱟᱫ ᱦᱚᱪᱚᱣᱟᱜᱼᱟ, ᱟᱵᱚ ᱥᱟᱱᱛᱟᱲ ᱥᱚᱢᱟᱡᱽ ᱨᱮᱭᱟᱜ᱾ ᱟᱪᱪᱷᱟ, ᱟᱹᱰᱤ ᱟᱹᱰᱤ ᱥᱟᱨᱦᱟᱣ᱾ ᱜᱚᱢᱠᱮ ᱡᱚᱦᱟᱨ᱾ ᱦᱮᱸ, ᱡᱚᱦᱟᱨ, ᱡᱚᱦᱟᱨ᱾ ᱟᱹᱵᱤᱱᱟᱜ ᱟᱹᱛᱩ ᱩᱯᱨᱩᱢ ᱞᱟᱹᱭ ᱵᱤᱱ᱾ ᱟᱹᱞᱤᱧ ᱫᱚ ᱱᱟᱜ ᱟᱹᱛᱩ ᱵᱤᱨᱥᱤᱝᱰᱤ᱾ ᱟᱪᱪᱷᱟ, ᱟᱫᱚ ᱛᱮᱦᱮᱧ ᱟᱵᱚᱨᱮᱱ ᱟᱭᱢᱟ ᱦᱚᱲ ᱜᱮ ᱧᱮᱞᱚᱜ ᱠᱟᱱᱟ ᱠᱚ, ᱟᱵᱚᱨᱮᱱ ᱱᱟᱦᱟᱜ ᱠᱚᱲᱟ ᱠᱩᱲᱤ, ᱡᱩᱣᱟᱹᱱ ᱠᱚᱲᱟ ᱠᱩᱲᱤ ᱠᱚ ᱟᱵᱚᱣᱟᱜ ᱞᱟᱠᱪᱟᱨ ᱮᱱᱮᱡ ᱥᱮᱨᱮᱧ ᱵᱟᱹᱜᱤ ᱠᱟᱛᱮ ᱰᱤᱡᱮ ᱨᱮᱠᱚ ᱵᱷᱩᱞᱟᱹᱣ ᱟᱠᱟᱱᱟ, ᱱᱚᱣᱟ ᱪᱮᱫ ᱵᱤᱱ ᱞᱟᱹᱭᱟ? ᱱᱚᱣᱟ ᱫᱚ ᱢᱮᱱ ᱵᱟᱹᱲᱤᱡᱚᱜ ᱠᱟᱱᱟ ᱡᱮ ᱰᱤᱡᱮ ᱟᱵᱚ ᱡᱟᱦᱟᱸ ᱛᱩᱢᱫᱟᱜ ᱟᱵᱚᱣᱟᱜ ᱡᱟᱦᱟᱸ ᱯᱟᱨᱟᱢᱯᱟᱨᱤᱠ ᱚᱣᱡᱟᱨ ᱠᱟᱱᱟ ᱛᱟᱵᱚᱱ ᱮᱱᱮᱡ ᱥᱮᱨᱮᱧ ᱞᱟᱹᱜᱤᱫ ᱛᱮ, ᱚᱱᱟ ᱵᱟᱹᱜᱤᱭᱟᱛᱮ ᱫᱚ ᱰᱤᱡᱮ ᱞᱟᱜᱽᱬᱮ ᱨᱮᱫᱚ ᱵᱟᱝ ᱪᱟᱞᱟᱜ ᱫᱚᱨᱠᱟᱨ᱾ ᱟᱹᱞᱤᱧ ᱚᱱᱟ ᱜᱮᱞᱤᱧ ᱮᱢᱟ ᱠᱚᱣᱟ ᱥᱟᱸᱫᱮᱥ᱾ ᱦᱮᱞᱳ᱾ ᱟᱹᱰᱤ ᱟᱹᱰᱤ ᱥᱟᱨᱦᱟᱣ ᱜᱚᱢᱠᱮ᱾ ᱟᱪᱪᱷᱟ, ᱠᱟᱛᱷᱟ ᱵᱟᱝ ᱡᱟᱦᱟᱸ